ᱥᱟᱱᱛᱟᱞᱤ ᱱᱮᱴ ᱥᱮᱴ, WB TET, P TET, YouTube ᱨᱮᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱱᱤᱭᱟᱹ ᱢᱟᱲᱟᱝ ᱵᱚᱱ ᱜᱟᱞᱢᱟᱨᱟᱣ ᱞᱮᱫᱟ ᱫᱚ, ᱡᱟᱦᱟᱸ ᱫᱚ ᱵᱮᱫᱷᱩᱨᱤᱢ ᱞᱟᱠᱪᱟᱨ ᱨᱮᱱᱟᱜ ᱵᱟᱯᱞᱟ ᱨᱮᱱᱟᱜ ᱡᱟᱦᱟᱸ ᱦᱟᱹᱴᱤᱧ ᱠᱚᱵᱚᱱ ᱜᱟᱞᱢᱟᱨᱟᱣ ᱞᱮᱫᱟ, ᱱᱚᱣᱟ ᱱᱚᱰᱮ ᱫᱷᱟᱹᱨᱤᱡ ᱵᱚᱱ ᱜᱟᱞᱢᱟᱨᱟᱣ ᱠᱟᱫᱟ᱾ ᱛᱮᱦᱮᱧ ᱫᱚ ᱱᱚᱣᱟ ᱠᱚᱨᱮᱱᱟᱜ ᱡᱟᱦᱟᱸ ᱦᱟᱹᱴᱤᱧ ᱢᱮᱱᱟᱜ ᱟᱠᱟᱫᱟ, ᱥᱟᱨ ᱥᱟᱹᱜᱩᱱ ᱵᱟᱯᱞᱟ, ᱜᱩᱞᱟᱹᱴᱤ ᱵᱟᱯᱞᱟ, ᱴᱩᱝᱠᱤ ᱫᱤᱯᱤᱞ ᱵᱟᱯᱞᱟ, ᱥᱟᱸᱜᱟ ᱵᱟᱯᱞᱟ, ᱜᱷᱟᱹᱨᱫᱤ ᱡᱟᱶᱟᱭ ᱵᱟᱯᱞᱟ, ᱦᱤᱨᱚᱢ ᱪᱮᱛᱟᱱ ᱵᱟᱯᱞᱟ, ᱱᱚᱣᱟ ᱠᱚᱨᱮᱱᱟᱜ ᱠᱷᱟᱴᱚ ᱢᱟᱪᱷᱟᱛᱮ ᱚᱲᱮ ᱚᱲᱯᱟᱛ ᱵᱚᱱ ᱵᱟᱰᱟᱭᱟ᱾ ᱛᱚ ᱪᱚᱞᱚ ᱛᱚᱵᱮ ᱯᱳᱭᱞᱳ ᱨᱮ ᱡᱟᱦᱟᱸ ᱢᱮᱱᱟᱜ ᱟᱠᱟᱫᱟ ᱚᱱᱟ ᱵᱚᱱ ᱯᱟᱲᱦᱟᱜᱼᱟ᱾ ᱯᱳᱭᱞᱳ ᱨᱮᱜᱮ ᱢᱮᱱᱟᱜ ᱟᱠᱟᱫᱟ ᱡᱟᱦᱟᱸ ᱫᱚ ᱥᱟᱨ ᱥᱟᱹᱜᱩᱱ ᱵᱟᱯᱞᱟ᱾ ᱥᱟᱨ ᱥᱟᱹᱜᱩᱱ ᱵᱟᱯᱞᱟ᱾ ᱜᱷᱟᱨᱚᱸᱡᱽ ᱨᱮ ᱜᱤᱫᱽᱨᱟᱹ ᱯᱤᱫᱽᱨᱟᱹ ᱠᱚ ᱦᱟᱨᱟ ᱵᱩᱨᱩ ᱞᱮᱱᱠᱷᱟᱱ ᱜᱮ ᱮᱸᱜᱟᱛ ᱟᱯᱟᱛᱟᱜ ᱦᱩᱫᱤᱥ ᱜᱮ ᱵᱟᱹᱲᱛᱤᱜ ᱛᱟᱠᱚᱣᱟ᱾ ᱜᱷᱟᱨᱚᱸᱡᱽ ᱨᱮ ᱠᱚᱲᱟ ᱜᱤᱫᱽᱨᱟᱹᱭ ᱦᱟᱨᱟ ᱩᱢᱮᱨ ᱞᱮᱱᱠᱷᱟᱱ ᱚᱲᱟᱜ ᱨᱮ ᱮᱸᱜᱟᱛ ᱟᱯᱟᱛ ᱛᱟᱹᱠᱤᱱ ᱫᱚ ᱚᱲᱟᱜ ᱨᱮ ᱫᱩᱲᱩᱵ ᱧᱟᱯᱟᱢ ᱠᱟᱛᱮ ᱜᱟᱞᱢᱟᱨᱟᱣ ᱜᱚᱴᱟ ᱠᱟᱛᱮ ᱠᱤᱱ ᱠᱟᱹᱢᱤᱭᱟ᱾ ᱨᱟᱭᱵᱟᱨ ᱠᱤᱱ ᱥᱟᱵ ᱠᱚᱣᱟ ᱟᱨ ᱦᱚᱲ ᱨᱮᱱ ᱦᱚᱯᱚᱱ ᱮᱨᱟ ᱠᱤᱱ ᱱᱚᱞᱟᱣ ᱠᱚᱣᱟ᱾ ᱠᱩᱥᱤ ᱨᱟᱹᱡᱤ ᱞᱮᱱᱠᱷᱟᱱ ᱠᱟᱛᱷᱟ ᱠᱤᱱ ᱞᱟᱦᱟᱭᱟ᱾ ᱨᱟᱭᱵᱟᱨ ᱠᱤᱱ ᱢᱮᱛᱟᱭᱟ, ᱢᱟᱥᱮ ᱢᱟᱛᱠᱚᱢ ᱦᱚᱯᱚᱱ, ᱢᱮᱛᱟ ᱠᱚᱢ, ᱢᱟᱥᱮ ᱢᱮᱛᱟ ᱠᱚᱢ ᱦᱚᱯᱚᱱ ᱮᱨᱟ ᱫᱚ, ᱮᱨᱟ ᱠᱚ ᱮᱢᱮᱭᱟ ᱥᱮ ᱵᱟᱝ? ᱯᱮᱲᱟ ᱚᱲᱟᱜ ᱠᱚ ᱚᱲᱟᱜ ᱥᱮ ᱵᱟᱝ? ᱚᱲᱟᱜ ᱠᱷᱟᱱ ᱠᱚ ᱠᱚᱲᱟ ᱯᱟᱦᱴᱟ ᱜᱮ ᱢᱟᱲᱟᱝ ᱛᱮ ᱠᱩᱲᱤ ᱚᱲᱟᱜ ᱛᱮᱠᱚ ᱪᱟᱞᱟᱜᱼᱟ᱾ ᱠᱩᱥᱤ ᱞᱮᱱᱠᱷᱟᱱ ᱠᱚ ᱠᱩᱲᱤ ᱚᱲᱟᱜ ᱨᱮᱱ ᱠᱚᱲᱟ ᱧᱮᱧᱮᱞ ᱠᱚ ᱢᱮᱛᱟ ᱠᱚᱣᱟ᱾ ᱧᱮᱞ ᱧᱮᱯᱮᱞ ᱛᱟᱭᱚᱢ ᱠᱩᱲᱤ ᱠᱩᱥᱤ ᱨᱟᱹᱡᱤ ᱞᱮᱱᱠᱷᱟᱱ ᱦᱚᱨᱚᱜ ᱪᱤᱱ ᱨᱮᱱᱟᱜ ᱠᱟᱛᱷᱟ ᱠᱚ ᱜᱟᱞᱢᱟᱨᱟᱣ ᱜᱚᱴᱟᱭᱟ᱾ ᱨᱟᱭᱵᱟᱨ ᱫᱟᱨᱟᱭ ᱛᱮ ᱫᱤᱱ ᱴᱷᱟᱹᱣᱠᱟᱹ ᱠᱟᱛᱮᱫ ᱠᱚᱲᱟ ᱯᱟᱦᱴᱟ ᱨᱮᱱ ᱜᱮ ᱠᱩᱲᱤ ᱫᱚ ᱠᱚ ᱦᱚᱨᱚᱜ ᱠᱚᱣᱟ᱾ ᱜᱟᱞᱢᱟᱨᱟᱣ ᱫᱟᱨᱟᱭ ᱛᱮ ᱡᱟᱦᱟᱸ ᱜᱚᱱᱚᱝ ᱴᱟᱠᱟ ᱪᱟᱞ ᱦᱩᱭᱩᱜᱼᱟ, ᱚᱱᱟ ᱨᱮᱱᱟᱜ ᱟᱫᱷᱟ ᱴᱟᱠᱟ ᱫᱚ ᱪᱟᱞ ᱦᱚᱴᱚ ᱠᱟᱜᱼᱟ᱾ ᱫᱚᱥᱟᱨ ᱜᱟᱨ ᱛᱮᱫᱚ ᱵᱟᱹᱦᱩ ᱚᱲᱟᱜ ᱥᱮ ᱠᱩᱲᱤ ᱜᱤᱫᱽᱨᱟᱹ ᱚᱲᱟᱜ ᱨᱮᱱ ᱠᱚᱲᱟ ᱜᱤᱫᱽᱨᱟᱹ ᱠᱚ ᱫᱷᱩᱛᱤ ᱦᱚᱴᱚ ᱠᱟᱭᱟ᱾ ᱚᱱᱟ ᱛᱟᱭᱚᱢ ᱫᱚ ᱵᱟᱯᱞᱟ ᱨᱮᱱᱟᱜ ᱫᱤᱱ ᱠᱚ ᱜᱤᱰᱤᱭᱟ ᱟᱨ ᱴᱷᱟᱲᱚ ᱜᱚᱴᱟ ᱫᱤᱱ ᱞᱟᱹᱜᱤᱫ ᱜᱤᱨᱟᱹ ᱠᱚ ᱛᱚᱞᱟ᱾ ᱚᱱᱟ ᱛᱟᱭᱚᱢ ᱫᱚ ᱵᱟᱱᱟᱨ ᱯᱟᱦᱴᱟ ᱨᱤᱱ ᱟᱯᱟᱱ ᱟᱹᱯᱤᱱ ᱯᱮᱲᱟ ᱠᱚ ᱱᱮᱣᱛᱟ ᱠᱚᱣᱟ᱾ 3 ᱢᱟᱦᱟ ᱵᱟᱝᱠᱷᱟᱱ 5 ᱢᱟᱦᱟ ᱨᱮᱱᱟᱜ ᱱᱮᱰᱟ ᱫᱤᱱ ᱥᱮᱴᱮᱨ ᱞᱮᱱᱠᱷᱟᱱ ᱟᱫᱚ ᱠᱚ ᱵᱟᱯᱞᱟ ᱠᱟᱹᱠᱤᱱᱟ᱾ ᱱᱮᱰᱟ ᱫᱤᱱ ᱨᱮ ᱠᱚᱲᱟ ᱟᱹᱛᱩ ᱨᱮᱱ ᱥᱟᱱᱟᱢ ᱠᱚᱲᱟ ᱜᱤᱫᱽᱨᱟᱹ ᱟᱨ ᱢᱚᱬᱮ ᱢᱟᱹᱡᱷᱤ ᱟᱨ ᱠᱩᱲᱤ ᱟᱹᱛᱩ ᱨᱮᱱ ᱢᱟᱹᱡᱷᱤ ᱵᱟᱵᱟ ᱫᱤᱥᱚᱢ ᱯᱮᱲᱟ ᱫᱟᱨᱟᱢ ᱞᱟᱹᱜᱤᱫ ᱟᱡ ᱨᱮᱱ ᱟᱹᱛᱩ ᱦᱚᱲᱮ ᱥᱟᱯᱲᱟᱣ ᱫᱚᱦᱚ ᱠᱟᱠᱚᱣᱟ ᱟᱨ ᱜᱟᱹᱞᱤᱢᱟᱜ ᱚᱲᱟᱜ ᱨᱮ ᱯᱮᱲᱟ ᱫᱟᱨᱟᱢ ᱦᱚᱪᱚ ᱠᱚᱣᱟ᱾ ᱢᱟᱲᱟᱝ ᱫᱚ ᱨᱟᱭᱵᱟᱨ ᱜᱟᱹᱞᱤᱢ ᱚᱲᱟᱜ ᱛᱮᱭ ᱤᱫᱤ ᱠᱚᱣᱟ ᱟᱨ ᱜᱚᱰᱮᱛ, ᱡᱚᱜᱽᱢᱟᱹᱡᱷᱤ ᱠᱚ ᱥᱟᱢᱟᱝ ᱨᱮᱭ ᱩᱯᱨᱩᱢ ᱠᱚᱣᱟ ᱡᱮ ᱱᱩᱠᱩ ᱫᱚ ᱵᱟᱹᱨᱭᱟᱹᱛ ᱵᱟᱵᱟ ᱛᱟᱠᱚ ᱠᱟᱱᱟ᱾ ᱟᱫᱚ ᱪᱩᱴᱤ ᱛᱟᱢᱟᱠᱩᱨ ᱟᱛᱮᱫ ᱫᱟᱨᱟᱢ ᱠᱚᱣᱟ᱾ ᱜᱚᱰᱮᱛ, ᱡᱚᱜᱽᱢᱟᱹᱡᱷᱤ ᱠᱚ ᱵᱟᱹᱨᱭᱟᱹᱛ ᱰᱮᱨᱟ ᱠᱚ ᱩᱫᱩᱜ ᱟᱠᱚᱣᱟ᱾ ᱚᱱᱟ ᱛᱟᱭᱚᱢ ᱢᱟᱰᱣᱟ ᱥᱟᱢᱟᱝ ᱨᱮ ᱪᱷᱟᱢᱰᱟ ᱞᱟᱛᱟᱨ ᱨᱮ ᱫᱟᱹᱣᱲᱤ ᱪᱮᱛᱟᱱ ᱨᱮ ᱵᱟᱹᱦᱩ ᱠᱩᱲᱤ ᱟᱨ ᱥᱟᱫᱚᱢ ᱪᱮᱛᱟᱱ ᱨᱮ ᱡᱟᱶᱟᱭ ᱠᱚᱲᱟ ᱠᱤᱱ ᱫᱚ ᱵᱮᱲᱟ ᱨᱟᱠᱟᱵ ᱥᱮᱫ ᱥᱟᱢᱟᱝ ᱠᱟᱛᱮᱫ ᱵᱟᱹᱦᱩ ᱠᱩᱲᱤ ᱥᱤᱸᱫᱩᱨᱮᱭᱟ᱾ ᱡᱚᱡᱚᱢ ᱛᱤ ᱨᱮᱱᱟᱜ ᱵᱩᱲᱦᱟᱹ ᱠᱟᱹᱴᱩᱵ ᱟᱨ ᱥᱤᱵ ᱠᱟᱹᱴᱩᱵ ᱛᱮ ᱪᱤᱢᱴᱟᱹᱣ ᱠᱟᱛᱮᱫ ᱟᱨ ᱯᱮ ᱫᱷᱟᱣ ᱠᱚ ᱦᱤᱨᱞᱟᱹ ᱢᱟᱨᱟᱝ ᱵᱩᱨᱩ ᱦᱤᱨᱞᱟᱹ᱾ ᱯᱟᱱᱛᱮ ᱠᱟᱛᱮᱫ ᱢᱟᱰᱣᱟ ᱥᱟᱢᱟᱝ ᱨᱮᱠᱚ ᱛᱤᱸᱜᱩ ᱠᱤᱱᱟ ᱵᱮᱲᱟ ᱨᱟᱠᱟᱵ ᱥᱮᱫ ᱥᱟᱢᱟᱝ ᱠᱟᱛᱮᱫ᱾ ᱚᱱᱟ ᱛᱟᱭᱚᱢ ᱫᱚ ᱚᱲᱟᱜ ᱛᱮᱠᱚ ᱯᱟᱹᱲᱪᱷᱟᱹᱣ ᱠᱷᱟᱹᱲ ᱠᱤᱱᱟ᱾ ᱤᱱᱟᱹ ᱛᱟᱭᱚᱢ ᱜᱩᱲ ᱫᱟᱠᱟ ᱠᱚ ᱡᱚᱢ ᱦᱚᱪᱚ ᱠᱤᱱᱟ ᱟᱨ ᱵᱟᱸᱫᱟᱯᱚᱱ ᱠᱚ ᱫᱩᱲᱩᱵ ᱠᱤᱱᱟ᱾ ᱚᱱᱟ ᱛᱟᱭᱚᱢ ᱜᱮ ᱠᱚᱲᱟ ᱨᱮᱱ ᱟᱯᱟᱛ ᱫᱚ ᱠᱩᱲᱤ ᱚᱲᱟᱜ ᱛᱮ ᱵᱟᱞᱟ ᱦᱩᱛᱩᱢ ᱠᱚ ᱠᱷᱟᱹᱲᱮᱭᱟ ᱟᱨ ᱵᱟᱹᱨᱭᱟᱹᱛ ᱠᱚᱫᱚ ᱟᱠᱚᱣᱟᱜ ᱰᱮᱨᱟ ᱨᱮᱠᱚ ᱤᱥᱤᱱ ᱵᱟᱥᱟᱝᱟ᱾ ᱡᱚᱢ ᱧᱩ ᱠᱟᱛᱮᱫ ᱵᱟᱹᱦᱩ ᱚᱲᱟᱜ ᱨᱮ ᱪᱷᱟᱢᱰᱟ ᱞᱟᱛᱟᱨ ᱨᱮ ᱫᱚᱝ ᱠᱚ ᱮᱱᱮᱡᱟ᱾ ᱠᱩᱲᱤ ᱟᱯᱟᱛ ᱮᱸᱜᱟᱛ ᱫᱚ ᱵᱟᱹᱦᱩ ᱡᱟᱶᱟᱭ ᱵᱤᱫᱟᱹᱭ ᱨᱮᱱᱟᱜ ᱠᱤᱱ ᱨᱮᱱᱟᱜ ᱠᱤᱱ, ᱚᱱᱟ ᱥᱟᱶᱛᱮ ᱠᱩᱲᱤ ᱜᱤᱫᱽᱨᱟᱹ ᱵᱟᱹᱴᱤ ᱛᱷᱟᱹᱨᱤ ᱜᱟᱭᱱᱟ ᱜᱟᱹᱴᱤ ᱠᱚ ᱥᱟᱢᱵᱟᱣᱟᱭᱟ᱾ ᱚᱱᱟ ᱠᱚᱜᱮ ᱡᱟᱶᱟᱭ ᱟᱛᱳ ᱨᱮᱱ ᱜᱚᱰᱮᱛ, ᱡᱚᱜᱽ ᱢᱟᱹᱡᱷᱤ, ᱢᱟᱹᱡᱷᱤ ᱠᱚ ᱡᱤᱢᱢᱟᱹ ᱟᱹᱠᱤᱱᱟ᱾ ᱵᱟᱝᱠᱷᱟᱱ ᱠᱩᱲᱤ ᱜᱤᱫᱽᱨᱟᱹᱣᱟᱜ ᱡᱟᱶᱟᱭ ᱚᱲᱟᱜ ᱨᱮᱜᱮ ᱫᱤᱯᱤᱞ ᱠᱚ ᱞᱮᱠᱷᱟᱭᱟ᱾ ᱟᱠᱚᱣᱟᱜ ᱯᱟᱣᱱᱟ ᱞᱮᱠᱟᱛᱮ ᱫᱤᱯᱤᱞ ᱠᱚ ᱠᱟᱹᱰᱷᱩᱢ ᱠᱚ ᱪᱟᱞ ᱟᱠᱚᱣᱟ᱾ ᱚᱱᱟ ᱫᱚ ᱢᱟᱞᱠᱟᱨ ᱴᱷᱮᱱ ᱠᱚ ᱥᱚᱫᱚᱨᱟ᱾ ᱟᱨ ᱚᱱᱟ ᱨᱮᱱᱟᱜ ᱯᱟᱣᱱᱟ ᱞᱮᱠᱟᱛᱮ ᱜᱚᱰᱮᱛ, ᱡᱚᱜᱽ ᱢᱟᱹᱡᱷᱤ ᱢᱟᱱ ᱥᱟᱞᱟᱜ ᱠᱚ ᱡᱚᱢ ᱧᱩ ᱦᱚᱪᱚ ᱠᱚᱣᱟ᱾ ᱛᱚ, ᱱᱚᱣᱟ ᱫᱚ ᱥᱟᱨ ᱥᱟᱹᱜᱩᱱ ᱵᱟᱯᱞᱟ ᱨᱮᱱᱟᱜ ᱟᱹᱰᱤ ᱠᱷᱟᱴᱚ ᱢᱟᱪᱷᱟᱛᱮ ᱱᱚᱰᱮ ᱵᱚᱱ ᱧᱮᱞ ᱠᱮᱫᱟ᱾ ᱤᱱᱟᱹ ᱯᱚᱨᱮ ᱵᱚᱱ ᱧᱮᱞᱟ ᱡᱮ ᱜᱩᱞᱟᱹᱭᱴᱤ ᱵᱟᱯᱞᱟ᱾ ᱜᱩᱞᱟᱹᱭᱴᱤ ᱵᱟᱯᱞᱟ ᱫᱚ ᱚᱠᱟ ᱞᱮᱠᱟ ᱨᱤᱛᱤ ᱱᱤᱛᱟᱜᱟᱛ ᱦᱩᱭᱩᱜ ᱠᱟᱱᱟ, ᱡᱩᱫᱤᱭᱳ ᱟᱵᱚ ᱱᱤᱛᱚᱜ ᱥᱮᱨᱣᱟ ᱨᱮ ᱧᱩᱛᱩᱢ ᱞᱮᱠᱟ ᱫᱚ ᱢᱮᱱᱟᱜ ᱟᱠᱟᱫ ᱜᱮᱭᱟ, ᱠᱤᱱᱛᱩ ᱠᱟᱹᱢᱤ ᱫᱚ ᱠᱤᱱᱛᱩ ᱠᱷᱩᱵ ᱮᱠᱴᱟ ᱵᱟᱝ ᱧᱮᱞ ᱧᱟᱢᱚᱜ ᱠᱟᱱᱟ᱾ ᱛᱚ, ᱱᱚᱣᱟ ᱦᱚᱸ ᱥᱮᱫᱟᱭ ᱚᱠᱟ ᱞᱮᱠᱟ ᱦᱩᱭᱩᱜ ᱠᱟᱱ ᱛᱟᱦᱮᱸᱫ, ᱚᱱᱟ ᱵᱚᱱ ᱧᱮᱞᱟ᱾ ᱱᱚᱣᱟ ᱫᱚ ᱵᱟᱨᱭᱟ ᱜᱷᱟᱨᱚᱸᱡᱽ ᱨᱮ ᱦᱚᱯᱚᱱ ᱮᱨᱟ ᱵᱚᱫᱚᱞ ᱜᱮ ᱠᱟᱱᱟ᱾ ᱠᱚᱲᱟ ᱜᱤᱫᱽᱨᱟᱹ ᱡᱟᱦᱟᱸᱭ ᱨᱮ ᱱᱟᱹᱭᱦᱟᱨᱟ, ᱚᱱᱟ ᱚᱲᱟᱜ ᱨᱮᱜᱮ ᱢᱤᱥᱨᱟ ᱵᱟᱯᱞᱟ ᱫᱚ ᱦᱩᱭᱩᱜ ᱛᱟᱭᱟ᱾ ᱠᱩᱲᱤ ᱨᱮᱱ ᱵᱟ ᱦᱚᱧᱦᱟᱨ ᱵᱟᱝᱠᱷᱟᱱ ᱤᱨᱤᱞ ᱛᱮᱫ ᱠᱚᱲᱟ ᱥᱟᱞᱟᱜ ᱛᱮ ᱵᱟᱯᱞᱟ ᱨᱮᱱᱟᱜ ᱥᱟᱱᱟᱢ ᱠᱟᱹᱢᱤ ᱜᱮ ᱜᱩᱞᱟᱹᱭᱴᱤ ᱵᱟᱯᱞᱟ ᱠᱟᱱᱟ᱾ ᱵᱟᱯᱞᱟ ᱫᱚ ᱥᱟᱹᱫᱤ ᱜᱩᱱᱤ ᱞᱮᱠᱟᱜᱮ ᱧᱮᱞ ᱧᱮᱯᱮᱞ, ᱥᱟᱨ ᱥᱟᱹᱜᱩᱱ, ᱦᱚᱨᱚᱜ ᱪᱤᱱ, ᱴᱟᱠᱟ ᱪᱟᱞ, ᱥᱟᱱᱟᱢᱟᱜ ᱜᱮ ᱥᱟᱹᱫᱤ ᱜᱩᱱᱤ ᱵᱟᱯᱞᱟ ᱞᱮᱠᱟ ᱠᱟᱹᱢᱤ ᱦᱚᱨᱟ ᱫᱚ ᱵᱟᱱᱟᱨ ᱯᱟᱦᱴᱟ ᱜᱮ ᱥᱚᱢᱟᱱ ᱥᱚᱢᱟᱱ ᱠᱚ ᱮᱯᱮᱢ ᱪᱟᱯᱟᱞᱟ᱾ ᱜᱚᱱᱚᱝ ᱴᱟᱠᱟ ᱦᱚᱸ ᱵᱟᱱᱟᱨ ᱥᱮᱫ ᱨᱮᱜᱮ ᱛᱟᱦᱮᱱᱟ, ᱚᱱᱟᱨᱮ ᱮᱢ ᱮᱯᱮᱢ ᱫᱚ ᱵᱟᱝ ᱞᱟᱜᱟᱜᱼᱟ᱾ ᱡᱟᱦᱟᱸ ᱜᱮ ᱮᱯᱮᱢ ᱪᱟᱯᱟᱞ ᱦᱩᱭᱩᱜᱼᱟ, ᱡᱷᱚᱛᱚ ᱜᱮ ᱥᱚᱢᱟᱱ ᱥᱚᱢᱟᱱᱮ ᱦᱚᱠ ᱮ ᱮᱢᱟ ᱟᱨ ᱦᱟᱛᱟᱣ ᱦᱚᱸᱠᱚ ᱦᱟᱛᱟᱣᱟ᱾ ᱱᱚᱣᱟ ᱫᱚ ᱵᱚᱫᱚᱞ ᱵᱟᱯᱞᱟ ᱦᱚᱸᱠᱚ ᱢᱮᱛᱟᱜᱼᱟ᱾ ᱜᱤᱨᱟᱹ ᱦᱚᱸ ᱵᱟᱱᱟᱨ ᱥᱮᱱ ᱠᱷᱚᱱ ᱜᱮ ᱵᱟᱱᱟᱨ ᱦᱚᱲ, ᱠᱚᱲᱟ ᱟᱨ ᱟᱡ ᱨᱮᱱ ᱢᱤᱥᱨᱟ ᱞᱟᱹᱜᱤᱫ ᱦᱚᱸ ᱵᱟᱱᱟᱨ ᱥᱮᱱ ᱜᱮ ᱢᱤᱫ ᱜᱤᱨᱟᱹ ᱛᱮᱜᱮ ᱠᱚ ᱵᱟᱯᱞᱟᱜᱼᱟ᱾ ᱵᱟᱹᱨᱭᱟᱹᱛ ᱠᱚᱦᱚᱸ ᱵᱟᱱᱟᱨ ᱥᱮᱱ ᱠᱷᱚᱱ ᱜᱮᱠᱚ ᱦᱤᱡᱩᱜᱼᱟ ᱟᱨ ᱵᱟᱨᱮᱛ ᱠᱚᱦᱚᱸ ᱵᱟᱱᱟᱨ ᱯᱟᱦᱴᱟ ᱠᱷᱚᱱ ᱜᱮᱠᱚ ᱦᱤᱡᱩᱜᱼᱟ᱾ ᱡᱷᱚᱛᱚ ᱜᱮ ᱥᱚᱢᱟᱱ ᱥᱚᱢᱟᱱ ᱦᱩᱭᱩᱜᱼᱟ᱾ ᱱᱚᱝᱠᱟᱱ ᱵᱟᱯᱞᱟ ᱜᱮ ᱜᱤᱨᱟᱹ ᱜᱩᱞᱟᱹᱭᱨᱤ ᱵᱟᱯᱞᱟ ᱫᱚ ᱠᱚ ᱢᱮᱛᱟᱜ ᱠᱟᱱᱟ᱾ ᱤᱱᱟᱹ ᱯᱚᱨᱮ ᱵᱚᱱ ᱧᱮᱞᱟ ᱡᱮ ᱴᱩᱝᱠᱤ ᱫᱤᱯᱤᱞ ᱵᱟᱯᱞᱟ᱾ ᱱᱚᱣᱟ ᱵᱟᱯᱞᱟ ᱦᱚᱸ ᱱᱮᱛᱟᱨ ᱫᱚ ᱟᱵᱚᱣᱟᱜ ᱥᱟᱶᱛᱟ ᱨᱮ ᱵᱟᱝ ᱧᱮᱞ ᱞᱮᱠᱟᱱᱟᱜ ᱠᱟᱱ ᱜᱮᱭᱟ᱾ ᱛᱚ ᱱᱚᱣᱟ ᱫᱚ ᱟᱵᱚᱣᱟᱜ ᱥᱮᱨᱣᱟ ᱨᱮ ᱥᱮᱫᱟᱭ ᱠᱷᱚᱱ ᱢᱮᱱᱟᱜ ᱟᱠᱟᱫᱟ, ᱚᱱᱟ ᱞᱮᱠᱟᱛᱮ ᱴᱩᱝᱠᱤ ᱫᱤᱯᱤᱞ ᱤᱫᱤ ᱠᱟᱛᱮ ᱵᱚᱱ ᱵᱟᱰᱟᱭᱟ᱾ ᱛᱚ ᱥᱚᱢᱟᱡᱽ ᱨᱮ ᱟᱭᱢᱟ ᱦᱚᱲ ᱵᱚᱱ ᱜᱤᱨᱟᱹ ᱵᱟᱥᱟᱜ ᱠᱟᱱᱟ, ᱢᱮᱱᱠᱷᱟᱱ ᱥᱟᱱᱟᱢ ᱠᱚᱫᱚ ᱪᱟᱹᱥᱤᱵᱟᱹᱥᱤ ᱛᱮ, ᱦᱟᱥᱟ ᱡᱟᱭᱜᱟ ᱛᱮ, ᱴᱟᱠᱟ ᱠᱟᱹᱣᱰᱤ ᱛᱮ ᱵᱟᱝ ᱵᱚᱱ ᱥᱚᱢᱟᱱᱟ᱾ ᱚᱱᱟᱛᱮ ᱜᱷᱟᱨᱚᱸᱡᱽ ᱨᱮ ᱚᱠᱟ ᱞᱮᱠᱟᱱ ᱚᱵᱚᱥᱛᱟ, ᱚᱱᱟ ᱞᱮᱠᱟ ᱠᱚ ᱵᱟᱯᱞᱟᱜᱼᱟ᱾ ᱴᱩᱝᱠᱤ ᱫᱤᱯᱤᱞ ᱵᱟᱯᱞᱟ ᱦᱚᱸ ᱥᱟᱶᱛᱟ ᱨᱮᱱᱟᱜ ᱢᱤᱫ ᱵᱟᱯᱞᱟ ᱠᱟᱱᱟ, ᱡᱟᱦᱟᱸ ᱫᱚ ᱥᱟᱸᱜᱮ ᱵᱟᱹᱨᱭᱟᱹᱛ ᱫᱚ ᱵᱟᱝ ᱠᱚ ᱪᱟᱞᱟᱜᱼᱟ᱾ ᱡᱚᱛᱚ ᱠᱷᱚᱱ ᱢᱟᱲᱟᱝ ᱨᱮᱱᱟᱜ ᱠᱟᱹᱢᱤ ᱫᱚ ᱠᱟᱱᱟ ᱧᱮᱞ ᱧᱮᱯᱮᱞ ᱟᱨ ᱠᱩᱥᱤ ᱠᱩᱥᱟᱹᱞ ᱨᱮᱱᱟᱜ ᱠᱟᱹᱢᱤ ᱦᱚᱨᱟ ᱫᱚ ᱥᱟᱨ ᱥᱟᱹᱜᱩᱱ ᱵᱟᱯᱞᱟ ᱞᱮᱠᱟ ᱜᱮᱠᱚ ᱠᱟᱹᱢᱤᱭᱟ, ᱢᱮᱱᱠᱷᱟᱱ ᱜᱟᱞᱢᱟᱨᱟᱣ ᱠᱟᱛᱮ ᱠᱚ ᱜᱚᱴᱟᱭᱟ ᱡᱮ ᱠᱩᱲᱤ ᱟᱯᱟᱛ ᱫᱚ ᱟᱹᱰᱤ ᱱᱟᱪᱟᱨ ᱜᱮᱭᱟ, ᱵᱟᱹᱨᱭᱟᱹᱛ ᱠᱚ ᱫᱩᱣᱟᱹᱨ ᱨᱮ ᱵᱟᱭ ᱫᱟᱨᱟᱢ ᱫᱟᱲᱮᱭᱟᱠᱚᱣᱟ, ᱠᱷᱚᱨᱪᱟ ᱵᱟᱭ ᱮᱢ ᱠᱮᱭᱟ, ᱢᱮᱱᱠᱷᱟᱱ ᱦᱚᱯᱚᱱ ᱮᱨᱟ ᱫᱚ ᱡᱟᱶᱟᱭ ᱠᱟᱭ ᱦᱩᱭᱩᱜ ᱛᱟᱭᱟ᱾ ᱚᱱᱟᱛᱮ ᱡᱟᱶᱟᱭ ᱟᱯᱟᱛ ᱫᱚ ᱠᱩᱥᱤ ᱨᱟᱹᱡᱤ ᱠᱟᱛᱮᱫ ᱜᱮ ᱠᱚᱲᱟ ᱨᱮᱱ ᱟᱯᱟᱛ ᱫᱚ ᱟᱡ ᱟᱹᱛᱩ ᱨᱮᱱ ᱢᱟᱹᱡᱷᱤ, ᱯᱟᱨᱟᱱᱤᱠ, ᱜᱚᱰᱮᱛ, ᱡᱚᱜᱽ ᱢᱟᱹᱡᱷᱤ, ᱱᱟᱭᱠᱮ ᱟᱨ ᱨᱟᱭᱵᱟᱨ ᱟᱛᱮᱫ ᱠᱩᱲᱤ ᱚᱲᱟᱜ ᱛᱮᱠᱚ ᱪᱟᱞᱟᱜᱼᱟ᱾ ᱴᱟᱠᱟ ᱪᱟᱞ ᱮᱢᱟᱱ ᱠᱚᱫᱚ ᱥᱟᱱᱟᱢ ᱠᱚ ᱠᱩᱲᱤ ᱚᱲᱟᱜ ᱨᱮᱜᱮ ᱦᱩᱭᱩᱜᱼᱟ᱾ ᱥᱟᱱᱟᱢ ᱠᱚᱛᱮ 10 ᱦᱚᱲ ᱜᱟᱱ ᱠᱚ ᱵᱟᱹᱨᱭᱟᱹᱛᱚᱜᱼᱟ᱾ ᱡᱟᱶᱟᱭ ᱠᱚᱲᱟ ᱠᱚ ᱫᱚᱠᱚ ᱤᱫᱤ ᱛᱚᱨᱟᱭᱮᱭᱟ᱾ ᱠᱩᱲᱤ ᱫᱚ ᱢᱤᱫᱴᱤᱡ ᱪᱟᱹᱰᱤ ᱢᱮᱨᱚᱢ, ᱢᱤᱫ ᱴᱩᱠᱩᱡ ᱦᱟᱺᱰᱤ, ᱢᱤᱫᱴᱟᱝ ᱴᱩᱝᱠᱤ ᱨᱮ ᱯᱮ ᱯᱟᱹᱭ ᱪᱟᱣᱞᱮ, ᱯᱮ ᱜᱟᱹᱴ ᱥᱟᱥᱟᱝ, ᱢᱤᱫ ᱠᱩᱯᱤ ᱥᱩᱱᱩᱢ, ᱛᱷᱟᱢᱟᱠᱩᱨ ᱠᱚ ᱟᱨ ᱵᱟᱹᱦᱩ ᱠᱩᱲᱤ ᱞᱟᱹᱜᱤᱫ ᱥᱟᱥᱟᱝ ᱞᱩᱜᱽᱲᱤ ᱠᱚ, ᱡᱟᱶᱟᱭ ᱚᱡᱚᱜ ᱥᱟᱨᱮᱡ ᱥᱟᱥᱟᱝ ᱟᱨ ᱱᱟᱹᱠᱤᱡ ᱮ ᱤᱫᱤ ᱛᱚᱨᱟᱭᱟ᱾ ᱱᱩᱠᱩ ᱫᱚ ᱵᱟᱹᱦᱩ ᱟᱛᱩ ᱨᱮ ᱥᱮᱱ ᱠᱟᱛᱮᱫ ᱢᱟᱹᱡᱷᱤ ᱚᱲᱟᱜ ᱛᱮᱠᱚ ᱪᱟᱞᱟᱜᱼᱟ᱾ ᱮᱴᱟᱜ ᱨᱮᱫᱚ ᱵᱟᱠᱚ ᱰᱮᱨᱟᱜᱼᱟ᱾ ᱵᱟᱹᱦᱩ ᱠᱩᱲᱤ ᱚᱲᱟᱜ ᱨᱮᱦᱚᱸ ᱵᱟᱠᱚ ᱪᱟᱞᱟᱜᱼᱟ᱾ ᱯᱮᱲᱟ ᱠᱚ ᱫᱟᱜ ᱠᱚ ᱧᱩ ᱞᱮᱠᱷᱟᱱ ᱵᱩᱜᱤ ᱡᱩᱫᱟᱹ ᱠᱚ ᱜᱟᱞᱢᱟᱨᱟᱣᱟ᱾ ᱮᱢ ᱮᱯᱮᱢ ᱵᱟᱹᱠᱤ ᱢᱮᱱᱟᱜ ᱠᱷᱟᱱ ᱚᱱᱟ ᱠᱚ ᱮᱯᱮᱢ ᱪᱟᱯᱟᱞᱟ᱾ ᱟᱫᱚ ᱫᱟᱠᱟ ᱠᱚ ᱡᱚᱢ ᱦᱚᱪᱚ ᱠᱚᱣᱟ᱾ ᱚᱱᱟ ᱛᱟᱭᱚᱢ ᱫᱚ ᱵᱟᱹᱦᱩ ᱠᱩᱲᱤ ᱠᱚ ᱥᱟᱯᱲᱟᱣᱮᱭᱟ ᱟᱨ ᱞᱩᱢᱛᱤ ᱵᱟᱨᱮᱛ ᱦᱚᱸᱠᱚ ᱥᱟᱯᱲᱟᱜᱼᱟ᱾ ᱵᱟᱹᱦᱩ ᱠᱩᱲᱤᱭᱟᱜ ᱟᱨᱥᱤ, ᱱᱟᱹᱠᱤᱡ, ᱪᱟᱹᱣᱨᱤᱡ, ᱥᱩᱞᱟᱹᱠ ᱮᱢᱟᱱ ᱠᱚ ᱥᱟᱱᱟᱢᱟᱜ ᱢᱤᱫᱴᱟᱝ ᱴᱩᱝᱠᱤ ᱨᱮᱠᱚ ᱥᱟᱡᱟᱣ ᱴᱷᱤᱠᱟᱹᱭᱟ ᱟᱨ ᱠᱩᱞᱦᱤ ᱛᱮ ᱩᱰᱩᱠ ᱠᱟᱛᱮ ᱵᱤᱫᱟᱹᱭ ᱠᱚ ᱡᱚᱦᱟᱨᱟ᱾ ᱵᱟᱹᱨᱭᱟᱹᱛ ᱠᱚᱫᱚ ᱚᱲᱟᱜ ᱵᱟᱹᱦᱩ ᱟᱛᱮ ᱠᱚ ᱥᱮᱴᱮᱨ ᱞᱮᱱᱠᱷᱟᱱ ᱜᱟᱸᱰᱚ ᱢᱟᱹᱪᱤ ᱠᱚ ᱵᱤᱞ ᱟᱠᱚᱣᱟ ᱟᱨ ᱠᱚ ᱰᱚᱵᱚᱜ ᱡᱚᱦᱟᱨ ᱟᱠᱚᱣᱟ᱾ ᱤᱱᱟᱹ ᱠᱟᱛᱮ ᱜᱮ ᱡᱚᱢ ᱧᱩ ᱦᱚᱪᱚ ᱠᱚᱣᱟ᱾ ᱤᱱᱟᱹ ᱛᱟᱭᱚᱢ ᱵᱟᱹᱦᱩ ᱠᱩᱲᱤ ᱟᱨ ᱡᱟᱶᱟᱭ ᱠᱚᱲᱟ ᱫᱚ ᱡᱩᱫᱟᱹ ᱡᱩᱫᱟᱹ ᱚᱲᱟᱜ ᱨᱮᱠᱚ ᱥᱟᱯᱲᱟᱣ ᱠᱤᱱᱟ᱾ ᱡᱟᱶᱟᱭ ᱠᱚᱲᱟ ᱫᱚ ᱥᱟᱯᱲᱟᱣ ᱥᱟᱹᱛ ᱞᱮᱱᱠᱷᱟᱱ ᱥᱟᱞᱟ ᱫᱟᱹᱲᱦᱤ ᱠᱚ ᱮᱯᱮᱢᱟ᱾ ᱫᱟᱜ ᱫᱚ ᱞᱟᱦᱟ ᱨᱮᱜᱮ ᱠᱚ ᱵᱟᱯᱞᱟ ᱟᱹᱜᱩ ᱟᱠᱟᱫᱼᱟ᱾ ᱚᱱᱟ ᱠᱟᱛᱮᱫ ᱫᱚ ᱥᱤᱸᱫᱩᱨ ᱫᱟᱱ ᱞᱟᱹᱜᱤᱫ ᱵᱟᱹᱦᱩ ᱠᱩᱲᱤ ᱫᱚ ᱚᱲᱟᱜ ᱨᱮ ᱫᱟᱹᱣᱲᱟᱹ ᱨᱮᱜᱮ ᱫᱩᱲᱩᱵ ᱠᱚᱜᱼᱟᱭ᱾ ᱡᱟᱦᱟᱸᱭ ᱠᱚᱲᱟ ᱨᱮᱱ ᱫᱟᱫᱟ ᱛᱟᱠᱚ ᱟᱨ ᱵᱚᱠᱚᱛ ᱛᱮᱠᱚ ᱵᱟᱹᱦᱩ ᱠᱩᱲᱤ ᱨᱟᱪᱟ ᱨᱮᱠᱚ ᱛᱩᱞ ᱩᱰᱩᱠᱮᱭᱟ᱾ ᱠᱩᱢᱟᱹᱛ ᱵᱟᱝᱠᱷᱟᱱ ᱛᱮᱧᱟᱝ ᱦᱚᱸ ᱡᱟᱶᱟᱭ ᱠᱚᱲᱟᱭ ᱜᱷᱚᱲᱟ ᱠᱟᱭᱟ᱾ ᱚᱱᱟ ᱛᱟᱭᱚᱢ ᱫᱚ ᱥᱟᱫᱚᱢ ᱜᱩᱢᱤ ᱞᱮᱠᱟᱜᱮ ᱵᱟᱯᱞᱟ ᱫᱚ ᱦᱩᱭᱩᱜᱼᱟ᱾ ᱤᱱᱟᱹ ᱛᱟᱭᱚᱢ ᱯᱟᱹᱲᱪᱷᱟᱹᱲ ᱠᱟᱛᱮᱫ ᱚᱲᱟᱜ ᱠᱟᱛᱮᱫ ᱜᱩᱢ ᱟᱡᱚ, ᱜᱩᱲ ᱟᱡᱚ ᱠᱟᱛᱮᱫ ᱚᱡᱚ ᱦᱩᱭᱩᱜᱼᱟ᱾ ᱚᱱᱟ ᱛᱟᱭᱚᱢ ᱚᱲᱟᱜ ᱛᱮᱠᱚ ᱟᱫᱮᱨ ᱠᱤᱱᱟ᱾ ᱱᱚᱰᱮ ᱵᱟᱹᱨᱭᱟᱹᱛ ᱠᱚᱫᱚ ᱵᱟᱹᱦᱩ ᱚᱲᱟᱜ ᱨᱮᱠᱚ ᱡᱚᱢ ᱧᱩ ᱦᱚᱪᱚ ᱟᱠᱟᱫ ᱠᱚ ᱠᱷᱟᱱ ᱚᱸᱰᱮ ᱦᱚᱸ ᱢᱤᱫᱴᱟᱝ ᱢᱮᱨᱚᱢ ᱥᱮ ᱥᱩᱠᱨᱤ ᱠᱚ ᱜᱚᱡᱮᱭᱟ᱾ ᱩᱱᱤ ᱤᱥᱤᱱ ᱠᱟᱛᱮᱫ ᱠᱚ ᱡᱚᱢ ᱧᱩᱭᱟ ᱟᱨ ᱡᱤᱭᱟᱹᱛ ᱵᱟᱨᱮᱛ ᱠᱚᱦᱚᱸ ᱤᱫᱤ ᱟᱹᱜᱩ ᱠᱤᱱᱟ ᱠᱚ᱾ ᱩᱱᱠᱤᱱ ᱫᱚ 3 ᱢᱟᱦᱟ ᱵᱟᱝᱠᱷᱟᱱ 5 ᱢᱟᱦᱟ ᱨᱮ ᱟᱨ ᱡᱟᱶᱟᱭ ᱠᱚᱲᱟ ᱫᱚ ᱵᱟᱹᱦᱩ ᱠᱩᱲᱤ ᱚᱲᱟᱜ ᱨᱮ ᱢᱤᱫᱴᱟᱝ ᱢᱮᱨᱚᱢ ᱯᱟᱹᱴᱤ ᱠᱚ ᱠᱩᱴᱟᱹᱢ ᱦᱚᱪᱚᱭᱮᱭᱟ ᱟᱨ ᱵᱚᱦᱚᱜ ᱥᱚᱲᱮ ᱠᱚ ᱤᱥᱤᱱ ᱦᱚᱪᱚᱭᱮᱭᱟ᱾ ᱚᱱᱟ ᱵᱚᱦᱚᱜ ᱥᱚᱲᱮ ᱫᱚ ᱵᱷᱤᱛᱟᱹᱨ ᱚᱲᱟᱜ ᱨᱮᱠᱚ ᱵᱚᱸᱜᱟᱭᱟ ᱟᱨ ᱯᱨᱚᱥᱟᱫᱽ ᱞᱮᱠᱟᱛᱮ ᱡᱟᱶᱟᱭ ᱠᱚᱫᱚ ᱵᱷᱤᱛᱟᱹᱨ ᱨᱮᱠᱚ ᱡᱚᱢ ᱦᱚᱪᱚᱭᱮᱭᱟ᱾ ᱚᱱᱟᱜᱮ ᱡᱟᱶᱟᱭ ᱠᱚᱲᱟ ᱫᱚᱭ ᱵᱚᱸᱜᱟ ᱛᱟᱞᱟᱭᱮᱱᱟ ᱟᱨ ᱠᱩᱴᱟᱹᱢ ᱡᱟᱶᱟᱭ ᱫᱚ ᱠᱚ ᱧᱟᱢ ᱠᱮᱫᱮᱭᱟ ᱟᱨ ᱮᱠᱮᱲᱤᱭᱟᱹ ᱠᱚ ᱤᱫᱤ ᱟᱹᱜᱩ ᱠᱤᱱᱟ᱾ ᱟᱫᱚ ᱠᱤᱱ ᱛᱟᱦᱮᱸ ᱧᱟᱯᱟᱢ ᱮᱱ ᱜᱮ᱾ ᱤᱱᱟᱹ ᱯᱚᱨᱮ ᱢᱮᱱᱟᱜ ᱟᱠᱟᱫᱟ ᱥᱟᱸᱜᱷᱟ ᱵᱟᱯᱞᱟ᱾ ᱥᱟᱸᱜᱷᱟ ᱵᱟᱯᱞᱟ ᱫᱚ ᱚᱠᱟ ᱞᱮᱠᱟᱱᱟᱜ ᱠᱟᱱᱟ, ᱚᱱᱟ ᱦᱚᱸᱵᱚᱱ ᱵᱟᱰᱟᱭᱟ᱾ ᱱᱚᱰᱮ ᱞᱟᱹᱭᱫᱟᱭ, ᱦᱚᱲ ᱦᱚᱯᱚᱱᱟᱜ ᱜᱷᱟᱨᱚᱸᱡᱽ ᱨᱮ ᱵᱟᱯᱞᱟ ᱟᱠᱟᱱ ᱡᱩᱨᱤᱯᱟᱹᱨᱤ ᱫᱚ ᱟᱹᱰᱤ ᱞᱮᱠᱟ ᱛᱮᱠᱚ ᱵᱟᱯᱟᱜᱚᱜ ᱠᱟᱱᱟ᱾ ᱚᱱᱟ ᱫᱚ ᱡᱩᱨᱤᱯᱟᱹᱨᱤ ᱛᱟᱞᱟᱨᱮ ᱵᱮᱥᱩᱞᱩᱠ ᱤᱭᱟᱹᱛᱮ, ᱦᱤᱨᱚᱢ ᱠᱷᱟᱹᱛᱤᱨ ᱛᱮ, ᱚᱠᱟ ᱠᱚᱫᱚ ᱮᱨᱟ ᱦᱮᱨᱮᱞ ᱛᱟᱞᱟᱨᱮ ᱥᱟᱹᱜᱟᱹᱭ ᱨᱮᱱᱟᱜ ᱪᱟᱪᱟᱨᱦᱟᱫ ᱵᱮᱣᱦᱟᱨ ᱠᱷᱟᱹᱛᱤᱨ ᱦᱩᱭᱩᱜ, ᱵᱟᱝᱠᱷᱟᱱ ᱪᱟᱸᱫᱚ ᱦᱚᱸᱭ ᱜᱚᱡ ᱦᱟᱹᱴᱤᱧ ᱠᱚᱣᱟ᱾ ᱚᱱᱟ ᱫᱚ ᱵᱟᱨ ᱞᱮᱠᱟᱛᱮ ᱦᱩᱭᱩᱜᱼᱟ, ᱡᱮᱞᱮᱠᱟ ᱠᱚᱲᱟ ᱵᱟᱝᱠᱷᱟᱱ ᱠᱩᱲᱤ ᱡᱟᱦᱟᱸᱭ ᱜᱮ ᱵᱤᱱ ᱜᱤᱫᱽᱨᱟᱹ ᱯᱤᱫᱟᱹᱨ ᱛᱮ ᱠᱤᱱ ᱜᱚᱡ ᱦᱟᱹᱴᱤᱧᱚᱜ ᱠᱟᱱᱟ, ᱮᱱᱠᱷᱟᱱ ᱫᱚᱥᱟᱨ ᱜᱟᱨᱛᱮ ᱜᱷᱟᱨᱚᱸᱡᱽ ᱠᱤᱱ ᱛᱚᱞᱟ᱾ ᱠᱚᱲᱟ ᱫᱚᱭ ᱵᱟᱯᱞᱟ ᱞᱮᱱᱠᱷᱟᱱ ᱥᱟᱨ ᱥᱟᱹᱜᱩᱱ ᱠᱟᱛᱮᱭ ᱵᱟᱯᱞᱟ ᱫᱟᱲᱮᱭᱟᱜᱼᱟ, ᱢᱮᱱᱠᱷᱟᱱ ᱠᱩᱲᱤ ᱫᱚ ᱥᱟᱨ ᱥᱟᱹᱜᱩᱱ ᱵᱟᱯᱞᱟ ᱞᱮᱠᱟ ᱫᱩᱣᱟᱹᱨ ᱨᱮᱫᱚ ᱵᱟᱝ ᱠᱚ ᱛᱩᱞᱮᱭᱟ᱾ ᱩᱱᱤ ᱫᱚ ᱨᱟᱺᱰᱤ ᱵᱟᱝᱠᱷᱟᱱ ᱪᱷᱟᱹᱰᱵᱤ ᱞᱮᱱᱠᱷᱟᱱ ᱜᱷᱟᱨᱚᱸᱡᱽ ᱫᱚᱭ ᱛᱚᱞᱟ᱾ ᱚᱱᱟ ᱵᱟᱯᱞᱟ ᱨᱮ ᱠᱚᱲᱟ ᱫᱚ ᱟᱭᱟᱜ ᱛᱤ ᱛᱮ ᱦᱚᱨᱟᱥᱤ ᱨᱮ ᱵᱟᱭ ᱥᱤᱸᱫᱩᱨᱟᱭᱟ᱾ ᱩᱱᱤ ᱫᱚ ᱠᱟᱭᱨᱟ ᱫᱟᱨᱮ ᱞᱟᱦᱟᱛᱮᱭ ᱥᱤᱸᱫᱩᱨᱟᱜᱼᱟ ᱟᱨ ᱚᱱᱟ ᱨᱮᱱᱟᱜ ᱥᱟᱨᱮᱡ ᱥᱤᱸᱫᱩᱨ ᱜᱮ ᱠᱩᱲᱤ ᱜᱮᱭ ᱮᱢᱟᱭᱟ, ᱵᱟᱝᱠᱷᱟᱱ ᱠᱚ ᱥᱤᱸᱫᱩᱨ ᱦᱚᱪᱚᱭᱮᱭᱟ᱾ ᱚᱱᱟᱜᱮ ᱥᱟᱸᱜᱷᱟ ᱵᱟᱯᱞᱟ ᱠᱚ ᱢᱮᱛᱟᱜ ᱠᱟᱱᱟ᱾ ᱱᱚᱣᱟ ᱨᱮᱱᱟᱜ ᱠᱟᱨᱚᱱ ᱫᱚ ᱠᱟᱱᱟ, ᱠᱩᱲᱤ ᱜᱤᱫᱽᱨᱟᱹ ᱫᱚ ᱡᱟᱦᱟᱸᱭ ᱢᱤᱫ ᱫᱷᱟᱣ ᱠᱚ ᱥᱤᱸᱫᱩᱨᱟᱭ ᱠᱷᱟᱱ ᱩᱱᱤ ᱨᱮᱱ ᱜᱮ ᱦᱩᱭᱱᱟ᱾ ᱱᱩᱠᱤᱱ ᱫᱚ ᱜᱚᱡ ᱠᱟᱛᱮᱫ ᱦᱟᱱᱟ ᱯᱩᱨᱤ ᱨᱮᱦᱚᱸ ᱟᱹᱠᱤᱱ ᱜᱮ ᱡᱩᱨᱤᱯᱟᱹᱨᱤ ᱟᱛᱮᱫ ᱠᱤᱱ ᱛᱟᱦᱮᱱᱟ᱾ ᱥᱟᱸᱜᱷᱟ ᱵᱟᱯᱞᱟ ᱨᱮᱫᱚ ᱠᱩᱲᱤ ᱠᱚ ᱨᱟᱺᱰᱤ ᱵᱟᱝᱠᱷᱟᱱ ᱪᱷᱟᱹᱰᱣᱤ ᱛᱟᱦᱮᱱ ᱠᱷᱟᱱ ᱩᱱᱤᱭᱟᱜ ᱫᱚᱥᱟᱨ ᱫᱷᱟᱣ ᱵᱟᱯᱞᱟ ᱦᱩᱭᱩᱜᱼᱟ᱾ ᱠᱚᱲᱟ ᱡᱟᱦᱟᱸᱭᱮ ᱵᱟᱯᱞᱟᱭᱮᱭᱟ, ᱩᱱᱤ ᱨᱮᱱ ᱫᱚ ᱟᱥᱚᱞ ᱵᱟᱹᱦᱩ ᱫᱚ ᱵᱟᱭ ᱦᱩᱭᱩᱜᱼᱟ᱾ ᱯᱟᱹᱦᱤᱞᱤᱡ ᱠᱚᱲᱟ ᱨᱮᱱ ᱜᱮ ᱵᱟᱹᱦᱩ ᱞᱮᱠᱷᱟᱜᱼᱟ, ᱠᱩᱲᱤ ᱨᱟᱺᱰᱤ ᱥᱮ ᱪᱷᱟᱹᱰᱣᱤ ᱠᱟᱱᱟᱭ᱾ ᱥᱟᱸᱜᱷᱟ ᱵᱟᱯᱞᱟ ᱨᱮᱫᱚ ᱜᱚᱱᱚᱝ ᱯᱚᱱ ᱫᱚ ᱯᱟᱹᱦᱤᱞ ᱡᱟᱦᱟᱸ ᱠᱚᱢ ᱡᱚᱢ ᱞᱮᱫᱟ, ᱚᱱᱟ ᱨᱮᱱᱟᱜ ᱟᱫᱷᱟ ᱠᱚ ᱧᱟᱢᱟ᱾ ᱞᱩᱜᱽᱲᱤ ᱫᱚ ᱮᱸᱜᱟ ᱵᱚᱸᱜᱟ ᱦᱮᱲᱮ ᱵᱟᱨᱮᱛᱟᱜ ᱚᱠᱟ ᱦᱚᱸ ᱵᱟᱠᱚ ᱧᱟᱢᱟ᱾ ᱢᱟᱜᱽ ᱡᱚᱜᱽ ᱢᱟᱹᱡᱷᱤ ᱥᱤᱨᱯᱟᱹ ᱦᱚᱸ ᱵᱟᱭ ᱧᱟᱢᱟ᱾ ᱠᱚᱲᱟᱭ ᱨᱟᱸᱰᱟ ᱞᱮᱱᱠᱷᱟᱱ ᱟᱨ ᱠᱩᱲᱤ ᱰᱟᱺᱜᱩᱣᱟᱹᱭᱤᱡ ᱛᱟᱦᱮᱱ ᱠᱷᱟᱱ ᱥᱟᱱᱟᱢᱟᱜ ᱜᱮ ᱞᱟᱜᱟᱜᱼᱟ᱾ ᱛᱚ ᱱᱚᱣᱟ ᱞᱮᱠᱟᱛᱮ ᱥᱟᱸᱜᱷᱟ ᱵᱟᱯᱞᱟ ᱨᱮᱵᱚᱱ ᱵᱟᱰᱟᱭ ᱠᱮᱫᱟ᱾ ᱤᱱᱟᱹ ᱯᱚᱨᱮ ᱵᱚᱱ ᱧᱮᱞ ᱮᱫᱟ ᱡᱮ ᱜᱷᱟᱹᱨᱫᱤ ᱡᱟᱶᱟᱭ ᱵᱟᱯᱞᱟ᱾ ᱜᱷᱟᱹᱨᱫᱤ ᱡᱟᱶᱟᱭ ᱵᱟᱯᱞᱟ ᱪᱮᱫ ᱞᱟᱹᱭ ᱫᱟᱭ? ᱡᱮ ᱡᱟᱦᱟᱸ ᱜᱷᱟᱨᱚᱸᱡᱽ ᱨᱮ ᱠᱚᱲᱟ ᱜᱤᱫᱽᱨᱟᱹ ᱵᱟᱠᱚ ᱦᱩᱭᱩᱜᱼᱟ, ᱮᱱᱠᱷᱟᱱ ᱠᱩᱲᱤ ᱜᱤᱫᱽᱨᱟᱹ ᱠᱚ ᱛᱟᱦᱮᱱᱟ, ᱚᱱᱟ ᱜᱷᱟᱨᱚᱸᱡᱽ ᱪᱟᱞᱟᱣ ᱞᱟᱹᱜᱤᱫ ᱠᱩᱲᱤ ᱜᱤᱫᱽᱨᱟᱹ ᱚᱲᱟᱜ ᱨᱮᱜᱮ ᱡᱟᱶᱟᱭ ᱠᱚ ᱯᱟᱸᱡᱟ ᱠᱚᱣᱟ᱾ ᱠᱩᱥᱤ ᱨᱟᱹᱡᱤ ᱞᱮᱱᱠᱷᱟᱱ ᱵᱟᱯᱞᱟ ᱦᱩᱭᱩᱜᱼᱟ᱾ ᱚᱱᱟ ᱵᱟᱯᱞᱟ ᱠᱚᱲᱟ ᱜᱤᱫᱽᱨᱟᱹ ᱫᱚ ᱜᱚᱱᱯᱚᱱ ᱵᱟᱝ ᱞᱟᱜᱟᱣ ᱟᱭᱟ᱾ ᱵᱟᱯᱞᱟ ᱨᱮ ᱠᱩᱲᱤ ᱟᱯᱟᱛ ᱜᱮ ᱜᱚᱱᱚᱝ ᱯᱚᱱ ᱞᱟᱜᱟᱣ ᱟᱭᱟ᱾ ᱥᱟᱱᱟᱢ ᱞᱮᱠᱟᱱ ᱫᱟᱹᱭ ᱵᱷᱟᱨ ᱠᱚᱲᱟᱣᱟᱜ ᱫᱚ ᱠᱩᱲᱤ ᱟᱯᱟᱛ ᱜᱮᱭ ᱦᱟᱛᱟᱣᱟ ᱟᱨ ᱟᱭᱟᱜ ᱢᱮᱱᱮᱠ ᱢᱮᱱᱫᱚ ᱠᱩᱲᱤ ᱜᱤᱫᱽᱨᱟᱹᱣᱟᱜ ᱟᱯᱟᱛᱟᱜ ᱚᱠᱟ ᱫᱷᱚᱱ ᱥᱚᱢᱯᱚᱛᱛᱤ ᱢᱮᱱᱟᱜ ᱛᱟᱭᱟ, ᱚᱱᱟ ᱫᱚ ᱠᱚᱲᱟ ᱠᱩᱲᱤ ᱚᱲᱟᱜ ᱦᱚᱲ ᱜᱮ ᱠᱤᱱ ᱦᱚᱠᱫᱟᱨ ᱠᱟᱱᱟ᱾ ᱢᱮᱱᱠᱷᱟᱱ ᱜᱤᱫᱽᱨᱟᱹ ᱯᱤᱫᱟᱹᱨ ᱟᱱ ᱠᱷᱟᱱ ᱟᱨ ᱵᱟᱝᱠᱷᱟᱱ ᱫᱩᱠ ᱫᱚ ᱠᱩᱲᱤ ᱦᱚᱲᱟᱜ ᱟᱯᱟᱛᱟᱜ ᱜᱮ ᱦᱩᱭᱩᱜ ᱛᱟᱭᱟ᱾ ᱟᱨ ᱠᱚᱲᱟ ᱫᱚ ᱟᱨᱦᱚᱸ ᱫᱚᱥᱟᱨ ᱴᱷᱮᱱ ᱵᱟᱯᱞᱟ ᱞᱮᱱᱠᱷᱟᱱ ᱜᱷᱟᱹᱨᱫᱤ ᱡᱟᱶᱟᱭ ᱨᱮᱱᱟᱜ ᱡᱟᱦᱟᱸ ᱠᱩᱲᱤ ᱟᱯᱟᱛᱮ ᱮᱢ ᱞᱮᱫᱟ, ᱚᱱᱟ ᱮᱢ ᱦᱟᱞᱟ ᱨᱩᱣᱟᱹᱲ ᱦᱩᱭᱩᱜ ᱛᱟᱭᱟ᱾ ᱟᱨ ᱜᱷᱟᱹᱨᱫᱤ ᱡᱟᱶᱟᱭ ᱦᱚᱠᱫᱟᱨ ᱫᱚ ᱪᱟᱵᱟᱜ ᱛᱟᱭᱟ᱾ ᱟᱨ ᱜᱤᱫᱽᱨᱟᱹ ᱠᱚ ᱛᱟᱦᱮᱱ ᱠᱷᱟᱱ ᱩᱱᱠᱩ ᱫᱚ ᱮᱸᱜᱟᱛ ᱴᱷᱮᱱ ᱜᱮᱠᱚ ᱛᱟᱦᱮᱱᱟ, ᱟᱯᱟᱛᱟᱜ ᱯᱟᱹᱨᱤᱥ ᱜᱮᱠᱚ ᱧᱟᱢᱟ᱾ ᱟᱨ ᱠᱩᱲᱤ ᱦᱚᱸ ᱨᱟᱺᱰᱤ ᱠᱟᱛᱮᱫ ᱥᱮ ᱪᱷᱟᱹᱰᱣᱤ ᱠᱟᱛᱮᱫ ᱮᱴᱟᱜ ᱨᱮ ᱜᱷᱟᱨᱚᱸᱡᱽ ᱞᱮᱠᱷᱟᱱ ᱵᱟᱱᱟᱨ ᱨᱮᱱ ᱜᱤᱫᱟᱹᱨ ᱜᱮ ᱥᱚᱢᱟᱱ ᱵᱷᱟᱜᱽ ᱜᱤᱫᱟᱹᱨ ᱠᱚ ᱦᱩᱭᱩᱜᱼᱟ᱾ ᱛᱚ ᱚᱱᱟ ᱞᱮᱠᱟᱛᱮ ᱱᱚᱣᱟ ᱫᱷᱟᱹᱨᱤᱡ ᱜᱮ ᱛᱟᱦᱮᱸ ᱦᱚᱪᱚᱱᱤᱡ᱾ ᱤᱱᱟᱹ ᱯᱚᱨᱮ ᱵᱚᱱ ᱜᱟᱞᱢᱟᱨᱟᱣᱟ, ᱵᱟᱹᱠᱤ ᱡᱟᱦᱟᱸ ᱦᱟᱹᱴᱤᱧ ᱠᱚ ᱢᱮᱱᱟᱜ ᱟᱠᱟᱫᱟ ᱚᱱᱟ ᱵᱚᱱ ᱵᱟᱰᱟᱭᱟ᱾ ᱛᱚ ᱱᱚᱣᱟ ᱡᱩᱫᱤ ᱜᱟᱞᱢᱟᱨᱟᱜ, ᱱᱚᱣᱟ ᱫᱚ ᱟᱹᱰᱤ ᱢᱟᱨᱟᱝ ᱚᱜ ᱠᱟᱱᱟ ᱵᱷᱤᱰᱤᱭᱳ, ᱚᱱᱟ ᱞᱮᱠᱟᱛᱮ ᱱᱚᱰᱮ ᱜᱮ ᱱᱚᱣᱟ ᱫᱚ ᱢᱩᱪᱟᱹᱫ ᱦᱩᱭᱩᱜ ᱠᱟᱱᱟ᱾